ᱜᱟᱛᱮ ᱠᱚ, ᱟᱹᱞᱤᱧ ᱥᱮᱱ ᱠᱷᱚᱱ ᱥᱟᱭ ᱥᱟᱭ ᱡᱚᱦᱟᱨ᱾ ᱛᱚ, ᱟᱹᱰᱤ ᱢᱩᱥᱠᱤᱞ ᱨᱮ ᱢᱮᱱᱟᱜ ᱞᱤᱧᱟ᱾ ᱦᱚᱥᱯᱤᱴᱟᱞ ᱨᱮ, BGH hospital, Bokaro steel city. ᱱᱚᱝᱠᱟᱱᱟᱜ ᱵᱮᱢᱟᱨ ᱧᱟᱢ ᱟᱠᱟᱫ ᱞᱤᱧᱟ, ᱡᱟᱦᱟᱸ ᱠᱤ ᱞᱟᱹᱭ ᱦᱚᱸ ᱵᱟᱭ ᱜᱟᱱᱚᱜᱼᱟ᱾ ᱡᱚᱱᱰᱤᱥ, ᱡᱚᱱᱰᱤᱥ ᱠᱷᱚᱱ ᱞᱟᱡ ᱯᱷᱩᱞᱟᱹᱣ, ᱡᱚᱠᱷᱚᱱ ᱵᱷᱤᱛᱤᱨ ᱨᱮᱱᱟᱜ ᱰᱟᱠᱛᱟᱨ ᱪᱮᱫ ᱠᱟᱱᱟ ᱠᱚ ᱰᱟᱠᱛᱟᱨ, ᱱᱤᱛ ᱫᱷᱟᱹᱵᱤᱡ ᱚᱯᱟᱨᱮᱥᱚᱱ ᱵᱟᱭ ᱦᱩᱭ ᱠᱟᱱᱟ᱾ ᱟᱨ ᱟᱯᱮᱭᱟᱜ ᱠᱚᱨᱮᱱᱟᱜ ᱥᱚᱦᱭᱳᱜᱽ ᱨᱟᱥᱤ ᱡᱟ ᱠᱤᱪᱷᱩ ᱠᱟᱛᱮ ᱜᱮ ᱡᱩᱫᱤ ᱦᱩᱭᱩᱜ ᱛᱟᱯᱮ ᱠᱷᱟᱱ, ᱵᱷᱮᱡᱟ ᱟᱹᱞᱤᱧ ᱯᱮ᱾ ᱟᱹᱞᱤᱧ ᱯᱟᱦᱴᱟ ᱥᱮᱫ ᱠᱷᱚᱱ ᱟᱯᱮᱭᱟᱜ ᱠᱟᱴᱟ ᱡᱟᱸᱜᱟ ᱡᱟᱯᱟᱜ ᱡᱚᱦᱟᱨ ᱛᱟᱦᱮᱱᱟ᱾ ᱥᱟᱱᱟᱢ ᱠᱚᱜᱮ ᱡᱚᱦᱟᱨ ᱜᱮ ᱵᱚᱭᱦᱟ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱡᱟᱦᱟᱸ ᱫᱚ ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱟᱵᱚᱨᱮᱱ ᱴᱷᱚᱯᱚᱱ ᱴᱩᱰᱩ, ᱡᱟᱦᱟᱸ ᱫᱚ ᱪᱚᱲᱚᱠ ᱪᱤᱠᱟᱹᱲ ᱯᱷᱤᱞᱢ ᱨᱮᱱ ᱠᱚᱢᱮᱰᱤᱭᱟᱱ, ᱛᱚ ᱟᱹᱰᱤ ᱫᱩᱠ ᱨᱮ ᱢᱮᱱᱟᱭ ᱠᱟᱫᱮᱭᱟ᱾ ᱱᱤᱛᱚᱜ ᱩᱱᱤ ᱨᱩᱣᱟᱹᱜ ᱠᱟᱱᱟ ᱟᱨ ᱩᱱᱤ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ᱾ ᱢᱮᱱᱠᱷᱟᱱ ᱩᱱᱤ ᱴᱷᱮᱱ ᱱᱤᱛᱚᱜ ᱨᱟᱱ ᱚᱪᱚᱜ ᱞᱟᱹᱜᱤᱫ ᱯᱟᱭᱥᱟ ᱦᱚᱸ ᱵᱟᱹᱱᱩᱜ ᱠᱟᱫᱟ ᱟᱨ ᱟᱹᱰᱤ ᱠᱚᱥᱴᱚ ᱨᱮ ᱢᱮᱱᱟᱭ ᱠᱟᱫᱮᱭᱟ ᱟᱨ ᱟᱹᱰᱤ ᱢᱩᱥᱠᱤᱞ ᱨᱮ, ᱪᱤᱠᱟᱛᱮ ᱩᱱᱤ ᱨᱟᱱ ᱚᱪᱚᱜᱼᱟ ᱥᱮ ᱪᱤᱠᱟᱛᱮᱠᱚ ᱨᱟᱱ ᱚᱪᱚᱭᱮᱭᱟ᱾ ᱢᱮᱱᱠᱷᱟᱱ ᱟᱵᱚ ᱫᱟᱭᱟ ᱟᱨ ᱫᱩᱞᱟᱹᱲ ᱢᱮᱱᱟᱜ ᱠᱟᱜ ᱜᱮᱭᱟ ᱩᱱᱤ ᱜᱚᱲᱚ ᱞᱟᱹᱜᱤᱫ᱾ ᱛᱚ ᱵᱚᱭᱦᱟ ᱠᱚ, ᱚᱱᱮ ᱥᱠᱨᱤᱱ ᱨᱮ ᱧᱮᱞᱚᱜᱚᱜ ᱠᱟᱱ QR code ᱟᱨ ᱢᱳᱵᱟᱭᱤᱞ ᱱᱟᱢᱵᱟᱨ ᱥᱮ ᱵᱮᱝᱠ ᱮᱠᱟᱣᱩᱱᱴ ᱧᱮᱞᱚᱜᱚᱜ ᱠᱟᱱ ᱜᱮ, ᱠᱩᱞ ᱛᱟᱵᱚᱱ ᱯᱮ᱾ 1 ᱴᱟᱠᱟ, 2 ᱴᱟᱠᱟ, ᱡᱟᱦᱟᱸ ᱛᱤᱱᱟᱹᱜ ᱜᱮ ᱟᱯᱮ ᱴᱷᱮᱱ ᱢᱮᱱᱟᱜ ᱟᱠᱟᱫ ᱥᱮ ᱠᱩᱞᱟᱹᱜ ᱟᱱᱴᱟᱜ, ᱤᱱᱟᱹᱜ ᱜᱮ ᱠᱩᱞ ᱛᱟᱵᱚᱱ ᱯᱮ, ᱡᱮᱢᱚᱱ ᱜᱚᱲᱚ ᱫᱟᱲᱮ ᱞᱮᱠᱟ ᱟᱨ ᱩᱱᱤ ᱟᱭᱟᱜ ᱟᱲᱟᱝ ᱛᱮ ᱥᱮ ᱟᱭᱟᱜ ᱠᱚᱢᱮᱰᱤ ᱛᱟᱞᱟᱛᱮ ᱟᱨᱦᱚᱸ ᱡᱮᱢᱚᱱᱮ ᱩᱱᱤ ᱮᱱᱴᱟᱨᱴᱮᱱᱢᱮᱱᱴ ᱦᱚᱪᱚ ᱵᱚᱱ᱾ ᱛᱚᱵᱮ ᱵᱚᱭᱦᱟ ᱠᱚ, ᱫᱮᱞᱟ ᱟᱨᱦᱚᱸ ᱵᱚᱱ ᱧᱮᱞ ᱠᱟᱜ ᱜᱮ ᱞᱟᱦᱟ ᱥᱮᱫ᱾ ᱜᱟᱛᱮ ᱠᱚ, ᱤᱧ ᱫᱚ ᱵᱤᱠᱨᱚᱢ ᱢᱟᱨᱟᱱᱰᱤ ᱨᱮᱱ ᱯᱚᱨᱤᱵᱟᱨᱤᱧ ᱨᱚᱲᱮᱫ ᱛᱟᱵᱚᱱᱟ᱾ ᱟᱞᱮ ᱟᱹᱰᱤ ᱠᱚᱥᱴᱚ ᱨᱮ ᱢᱮᱱᱟᱜ ᱞᱮᱭᱟ, ᱵᱤᱠᱨᱚᱢ ᱢᱟᱨᱟᱱᱰᱤ ᱨᱮᱱ ᱯᱚᱨᱤᱵᱟᱨᱤᱧ ᱞᱟᱹᱭᱮᱫᱼᱟ᱾ ᱛᱚ ᱡᱟᱦᱟᱸᱭ ᱠᱚ ᱵᱚᱭᱦᱟ ᱠᱚᱯᱮ ᱧᱮᱞ ᱧᱟᱢᱮᱫ ᱛᱟᱵᱚᱱᱟ, ᱛᱚ ᱟᱹᱰᱤᱜᱟᱱ ᱢᱟᱱᱮ ᱫᱤᱠᱠᱟᱛ ᱨᱮᱞᱮ ᱯᱟᱲᱟᱣ ᱟᱠᱟᱱᱟ᱾ ᱛᱷᱚᱲᱟ ᱜᱟᱱ ᱥᱟᱦᱟᱡᱽᱡᱚ ᱯᱮ ᱮᱢᱚᱜᱼᱟ, ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮᱯᱮ ᱮᱢᱚᱜᱼᱟ᱾ ᱢᱟᱱᱮ ᱛᱷᱚᱲᱟ ᱟᱹᱰᱤ ᱜᱮ ᱯᱨᱚᱵᱞᱮᱢ ᱨᱮ ᱢᱮᱱᱟᱜ ᱞᱮᱭᱟ, ᱴᱟᱠᱟ ᱯᱚᱭᱥᱟ ᱡᱟᱦᱟᱸ ᱛᱤᱱᱟᱹᱜ ᱜᱮ ᱛᱟᱦᱮᱸ ᱞᱮᱱᱟ ᱡᱚᱛᱚ ᱪᱟᱵᱟ ᱟᱠᱟᱱ ᱛᱟᱞᱮᱭᱟ᱾ ᱡᱟᱦᱟᱸ ᱛᱤᱱᱟᱹᱜ ᱜᱮᱯᱮ ᱫᱟᱲᱮᱭᱟᱜᱼᱟ, ᱤᱱᱟᱹᱜ ᱜᱮ ᱥᱟᱦᱟᱡᱽᱡᱚ ᱮᱢᱚᱜ ᱯᱮ᱾ ᱟᱹᱰᱤ ᱢᱟᱨᱟᱝ ᱥᱟᱨᱦᱟᱣ᱾ ᱱᱚᱣᱟ ᱤᱱᱟᱹᱜ ᱜᱤᱧ ᱨᱚᱲᱮᱫᱼᱟ, ᱵᱟᱹᱲᱛᱤ ᱵᱟᱹᱧ ᱨᱚᱲᱮᱫᱼᱟ, ᱫᱚᱢᱮ ᱠᱚᱥᱴᱚᱧ ᱵᱩᱡᱷᱟᱹᱣᱮᱫᱼᱟ᱾ ᱡᱟᱦᱟᱸ ᱫᱚ ᱟᱯᱮ ᱵᱩᱡᱷᱟᱹᱣ ᱫᱟᱲᱮᱭᱟᱜᱼᱟ ᱯᱮ᱾ ᱪᱮᱫᱟᱜ ᱥᱮ ᱟᱹᱵᱤᱱ ᱴᱷᱮᱱ ᱡᱟᱦᱟᱸ ᱮᱢᱟᱣᱩᱱᱴ ᱛᱟᱦᱮᱸ ᱠᱟᱱᱟ, ᱮᱢᱟᱣᱩᱱᱴ ᱠᱚᱦᱚᱸ ᱵᱤᱱ ᱪᱟᱵᱟᱣ ᱟᱠᱟᱫᱼᱟ᱾ ᱟᱨ ᱱᱚᱣᱟ ᱡᱤᱱᱤᱥᱴᱟᱜ ᱡᱩᱫᱤ ᱯᱮ ᱵᱷᱮᱡᱟ ᱟᱹᱫᱤᱧ ᱠᱷᱟᱱ, ᱥᱚᱦᱭᱳᱜᱽ ᱨᱟᱥᱤ ᱦᱤᱥᱟᱹᱵ ᱛᱮ ᱟᱯᱮ ᱫᱚ ᱵᱷᱚᱜᱚᱵᱟᱱ ᱵᱟᱨᱟᱵᱟᱨᱤ ᱠᱚ ᱢᱟᱱᱟᱣ ᱵᱟᱛᱟᱣ ᱯᱮ᱾ ᱢᱟ ᱵᱟᱹᱲᱛᱤ ᱵᱟᱹᱞᱤᱧ ᱨᱚᱲ ᱫᱟᱲᱮᱭᱟᱜ ᱠᱟᱱᱟ, ᱥᱟᱦᱮᱫ ᱵᱚᱱᱫᱚ ᱵᱚᱱᱫᱚ ᱞᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱱᱚᱰᱮ ᱜᱮᱞᱤᱧ ᱛᱷᱩᱠᱩᱢᱮᱜᱼᱟ᱾ ᱨᱮ ᱢᱮᱱᱟᱭᱟ᱾ ᱡᱚᱦᱟᱨ ᱜᱮ ᱜᱚᱢᱠᱮ ᱠᱚ, ᱟᱹᱞᱤᱧ ᱥᱮᱱ ᱠᱷᱚᱱ ᱥᱟᱭ ᱥᱟᱭ ᱡᱚᱦᱟᱨ᱾ ᱛᱚ, ᱟᱹᱰᱤ ᱢᱩᱥᱠᱤᱞ ᱨᱮ ᱢᱮᱱᱟᱜ ᱞᱤᱧᱟ᱾ ᱦᱚᱥᱯᱤᱴᱟᱞ ᱨᱮ, BGH hospital, Bokaro steel city. ᱚᱱᱠᱟᱱᱟᱜ ᱵᱮᱢᱟᱨ ᱧᱟᱢ ᱟᱠᱟᱫ ᱞᱤᱧᱟ, ᱡᱟᱦᱟᱸ ᱠᱚ ᱞᱟᱹᱭ ᱦᱚᱸ ᱵᱟᱭ ᱜᱟᱱᱚᱜᱼᱟ᱾ ᱡᱚᱱᱰᱤᱥ, ᱡᱚᱱᱰᱤᱥ ᱠᱷᱚᱱ ᱞᱟᱡ ᱯᱷᱩᱞᱟᱹᱣ, ᱚᱸᱰᱮ ᱠᱷᱚᱱ ᱵᱷᱤᱛᱤᱨ ᱨᱮᱱᱟᱜ ᱰᱟᱠᱛᱟᱨ ᱪᱮᱫ ᱠᱟᱱᱟ ᱠᱚ ᱨᱟᱠᱟᱵ, ᱱᱤᱛ ᱫᱷᱟᱹᱵᱤᱡ ᱚᱯᱟᱨᱮᱥᱚᱱ ᱵᱟᱭ ᱦᱩᱭ ᱟᱠᱟᱱᱟ᱾ ᱟᱨ ᱟᱯᱮᱭᱟᱜ ᱠᱳᱱᱳ ᱥᱚᱦᱭᱳᱜᱽ ᱨᱟᱥᱤ ᱡᱟ ᱠᱤᱪᱷᱩ ᱠᱟᱛᱮ ᱜᱮ ᱡᱩᱫᱤ ᱦᱩᱭᱩᱜ ᱛᱟᱯᱮ ᱠᱷᱟᱱ, ᱵᱷᱮᱡᱟ ᱟᱹᱞᱤᱧ ᱯᱮ᱾ ᱟᱹᱞᱤᱧ ᱯᱟᱦᱴᱟ ᱥᱮᱫ ᱠᱷᱚᱱ ᱟᱯᱮᱭᱟᱜ ᱠᱟᱴᱟ ᱡᱟᱸᱜᱟ ᱡᱟᱹᱯᱩᱫ ᱡᱚᱦᱟᱨ ᱛᱟᱦᱮᱱᱟ᱾ ᱪᱮᱫᱟᱜ ᱥᱮ ᱟᱹᱞᱤᱧ ᱴᱷᱮᱱ ᱡᱟ ᱮᱢᱟᱣᱩᱱᱴ ᱛᱟᱦᱮᱸ ᱠᱟᱱᱟ, ᱮᱢᱟᱣᱩᱱᱴ ᱠᱚᱦᱚᱸ ᱞᱤᱧ ᱪᱟᱵᱟᱣ ᱟᱠᱟᱫᱼᱟ᱾ ᱟᱨ ᱱᱚᱣᱟ ᱡᱤᱱᱤᱥᱴᱟᱜ ᱡᱩᱫᱤ ᱯᱮ ᱵᱷᱮᱡᱟ ᱟᱹᱞᱤᱧ ᱠᱷᱟᱱ, ᱥᱚᱦᱭᱳᱜᱽ ᱨᱟᱥᱤ ᱦᱤᱥᱟᱹᱵ ᱛᱮ ᱟᱯᱮ ᱫᱚ ᱵᱷᱚᱜᱚᱵᱟᱱ ᱵᱟᱨᱟᱵᱟᱨᱤ ᱠᱚ ᱢᱟᱱᱟᱣ ᱵᱟᱛᱟᱣ ᱯᱮ᱾ ᱢᱟ ᱵᱟᱹᱲᱛᱤ ᱵᱟᱹᱞᱤᱧ ᱨᱚᱲ ᱫᱟᱲᱮᱭᱟᱜ ᱠᱟᱱᱟ, ᱥᱟᱦᱮᱫ ᱵᱚᱱᱫᱚ ᱵᱚᱱᱫᱚ ᱞᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱱᱚᱰᱮ ᱜᱮᱞᱤᱧ ᱛᱷᱩᱠᱩᱢᱮᱜᱼᱟ᱾ ᱡᱚᱦᱟᱨ᱾